ᱠᱚᱨᱚᱧᱡᱤᱭᱟᱹ ᱠᱚᱞᱮᱡᱽ ᱨᱮ ᱥᱟᱱᱛᱟᱲ ᱞᱮᱠᱪᱚᱨ ᱵᱤᱡᱚᱭ ᱢᱟᱨᱰᱤ ᱪᱮᱛᱟᱱ ᱨᱮ ᱥᱟᱢᱯᱨᱚᱫᱟᱭᱤᱠ ᱚᱵᱷᱤᱡᱳᱜᱽ᱾ ᱠᱚᱨᱚᱧᱡᱤᱭᱟᱹ ᱚᱴᱳᱱᱚᱢᱟᱥ ᱠᱚᱞᱮᱡᱽ ᱨᱮ ᱫᱤᱠᱩ ᱜᱤᱫᱽᱨᱟᱹ ᱠᱚ ᱚᱵᱷᱤᱡᱳᱜᱽ ᱠᱮᱜᱼᱟ ᱥᱟᱱᱛᱟᱲ ᱞᱮᱠᱪᱚᱨ ᱪᱮᱛᱟᱱ ᱨᱮ ᱥᱟᱢᱯᱨᱚᱫᱟᱭᱤᱠ ᱚᱵᱷᱤᱡᱳᱜᱽ᱾ ᱠᱷᱚᱵᱚᱨ ᱠᱷᱚᱱ ᱵᱟᱲᱟᱭ ᱟᱠᱟᱱᱟ ᱡᱮ ᱵᱷᱚᱸᱡᱽ ᱫᱤᱥᱚᱢ ᱨᱮ ᱢᱮᱱᱟᱜ ᱠᱚᱨᱚᱧᱡᱤᱭᱟᱹ ᱚᱴᱳᱱᱚᱢᱟᱥ ᱠᱚᱞᱮᱡᱽ ᱨᱮ ᱤᱱᱴᱟᱨ ᱠᱚᱞᱮᱡᱽ ᱠᱚᱢᱯᱤᱴᱤᱥᱚᱱ ᱱᱚᱵᱷᱮᱢᱵᱚᱨ 1 ᱠᱷᱚᱱ 5 ᱛᱟᱹᱨᱤᱠᱷ ᱯᱷᱩᱴᱵᱚᱞ ᱠᱷᱮᱞᱳᱸᱰ ᱦᱩᱭᱩᱜ ᱠᱟᱱ ᱛᱟᱦᱮᱸᱫ᱾ ᱥᱟᱱᱛᱟᱲ ᱥᱮᱨᱮᱧ ᱢᱟᱭᱤᱠ ᱨᱮᱠᱚ ᱪᱟᱹᱞᱩ ᱞᱮᱫ ᱛᱟᱦᱮᱸᱫ᱾ ᱩᱱ ᱚᱠᱛᱚ ᱫᱤᱠᱩ ᱜᱤᱫᱽᱨᱟᱹ ᱦᱮᱡ ᱠᱟᱛᱮᱫ ᱥᱮᱨᱮᱧ ᱠᱚ ᱵᱚᱸᱫᱟ ᱢᱮᱱᱛᱮ ᱥᱟᱱᱛᱟᱲᱤ ᱞᱮᱠᱪᱚᱨ ᱵᱤᱡᱚᱭ ᱢᱟᱨᱰᱤ ᱢᱮᱛᱟᱜ ᱠᱚᱣᱟᱭ, "ᱱᱚᱣᱟ ᱥᱮᱨᱮᱧ ᱪᱟᱵᱟ ᱞᱮᱱ ᱜᱮ, ᱛᱟᱨᱯᱚᱨᱮ ᱟᱨ ᱡᱟᱦᱟᱱᱟᱜ ᱥᱮᱨᱮᱧ ᱜᱮ ᱵᱟᱡᱟᱣ ᱛᱟᱵᱚᱱ ᱯᱮ᱾" ᱤᱱᱟᱹ ᱠᱟᱛᱷᱟ ᱜᱮ ᱫᱤᱠᱩ ᱜᱤᱫᱽᱨᱟᱹ ᱠᱚ ᱥᱟᱵ ᱩᱨᱤᱡ ᱠᱮᱜᱼᱟ᱾ ᱵᱤᱡᱚᱭ ᱢᱟᱨᱰᱤ ᱥᱟᱨ ᱥᱟᱞᱟᱜ ᱠᱚ ᱡᱩᱠᱛᱤ ᱛᱚᱨᱠᱚ ᱠᱮᱜᱼᱟ᱾ ᱟᱨ ᱱᱚᱣᱟ ᱡᱩᱠᱛᱤ ᱱᱩᱱᱟᱹᱝ ᱥᱮᱬᱟ ᱢᱟᱨᱟᱝ ᱮᱱᱟ ᱡᱮ ᱠᱚᱞᱮᱡᱽ ᱨᱮ ᱥᱟᱢᱯᱨᱚᱫᱟᱭᱤᱠ ᱜᱚᱱᱰᱚᱜᱳᱲ ᱛᱮᱭᱟᱨ ᱠᱮᱜᱼᱟ ᱠᱚ᱾ ᱵᱤᱡᱚᱭ ᱢᱟᱨᱰᱤ ᱪᱮᱛᱟᱱ ᱨᱮ ᱢᱤᱛᱷᱭᱟᱹ ᱟᱨᱳᱯ ᱠᱚ ᱞᱟᱜᱟᱣ ᱠᱮᱜᱼᱟ ᱡᱮ ᱩᱱᱠᱩ ᱡᱮᱢᱚᱱᱮ ᱢᱮᱛᱟᱜ ᱠᱚᱣᱟ, ᱫᱤᱠᱩ ᱜᱤᱫᱽᱨᱟᱹ ᱠᱚ ᱞᱟᱹᱭᱮᱫ ᱞᱮᱠᱟᱛᱮ, "ᱟᱞᱮᱭᱟᱜ ᱫᱷᱚᱨᱢᱚ ᱛᱮ ᱦᱤᱡᱩᱜ ᱯᱮ, ᱴᱟᱠᱟᱧ ᱮᱢᱟ ᱯᱮᱭᱟ", ᱱᱚᱜᱼᱚ ᱱᱚᱝᱠᱟ ᱫᱤᱠᱩ ᱜᱤᱫᱽᱨᱟᱹ ᱠᱚ ᱞᱟᱹᱭ ᱠᱮᱜᱼᱟ᱾ ᱜᱚᱬᱮᱥ ᱟᱨ ᱥᱚᱨᱚᱥᱚᱛᱤ ᱢᱩᱨᱛᱤ ᱠᱚ ᱨᱟᱹᱯᱩᱫ ᱠᱚᱯᱮ, ᱚᱱᱠᱟ ᱟᱨᱦᱚᱸ ᱵᱤᱡᱚᱭ ᱥᱟᱨ ᱮ ᱞᱟᱹᱭ ᱠᱮᱜᱼᱟ ᱢᱮᱱᱛᱮ ᱩᱱᱠᱩ ᱫᱤᱠᱩ ᱜᱤᱫᱽᱨᱟᱹ ᱠᱚ ᱞᱟᱹᱭᱮᱜᱼᱟ᱾ ᱟᱡ ᱧᱩᱛᱩᱢ ᱛᱮ ᱠᱚᱞᱮᱡᱽ ᱨᱮᱠᱚ ᱟᱱᱫᱳᱞᱚᱱ ᱠᱮᱜᱼᱟ, ᱡᱷᱚᱛᱚ ᱜᱤᱫᱽᱨᱟᱹ ᱴᱷᱮᱱ ᱠᱷᱚᱢᱟᱭ ᱠᱚᱠᱚᱭ ᱢᱟᱭ ᱟᱨ ᱚᱞ ᱠᱟᱛᱮ ᱮᱢᱚᱜ ᱢᱟᱭ, ᱡᱮᱢᱚᱱ ᱱᱚᱝᱠᱟ ᱛᱤᱥ ᱦᱚᱸ ᱟᱞᱚᱭ ᱵᱷᱩᱞ ᱢᱟ ᱢᱮᱱᱛᱮ ᱯᱨᱤᱱᱥᱤᱯᱟᱞ ᱴᱷᱮᱱ ᱮᱯᱞᱤᱠᱮᱥᱚᱱ ᱠᱚ ᱮᱢ ᱠᱮᱜᱼᱟ᱾ ᱵᱤᱡᱚᱭ ᱢᱟᱨᱰᱤ ᱥᱟᱶ ᱜᱚᱲᱚ ᱚᱠᱚᱭ ᱦᱚᱸ ᱵᱟᱝ ᱠᱚ ᱛᱟᱦᱮᱸ ᱞᱮᱱᱛᱮ ᱠᱷᱚᱢᱟ ᱠᱚᱭᱛᱮ ᱵᱟᱫᱽᱫᱷᱚ ᱦᱩᱭᱮᱱᱟᱭ᱾ ᱮᱱᱛᱮ ᱨᱮᱦᱚᱸ ᱫᱤᱠᱩ ᱜᱤᱫᱽᱨᱟᱹ ᱵᱤᱡᱚᱭ ᱢᱟᱨᱰᱤ ᱪᱮᱛᱟᱱ ᱨᱮ ᱡᱟᱹᱛᱤᱭᱟᱱᱟ ᱥᱟᱢᱯᱨᱚᱫᱟᱭᱤᱠᱚᱛᱟ ᱦᱤᱝᱥᱟ ᱠᱚ ᱪᱟᱹᱞᱩ ᱟᱠᱟᱫ ᱜᱮᱭᱟ᱾ ᱟᱵᱚ ᱟᱹᱫᱤᱵᱟᱹᱥᱤ ᱠᱚᱢᱟ ᱡᱩᱢᱤᱫᱚᱜ ᱢᱟᱵᱚᱱ ᱟᱨ ᱵᱤᱡᱚᱭ ᱥᱟᱨ ᱵᱚᱱ ᱜᱚᱲᱚ ᱟᱭ ᱢᱟ᱾ ᱡᱩᱫᱤ ᱱᱚᱝᱠᱟ ᱜᱮ ᱟᱵᱚ ᱪᱩᱯᱪᱟᱯ ᱵᱚᱱ ᱛᱷᱤᱨ ᱠᱚᱜᱼᱟ, ᱛᱚᱵᱮ ᱠᱷᱟᱱ ᱫᱚ ᱵᱟᱹᱭ ᱵᱟᱹᱭ ᱛᱮ ᱱᱩᱠᱩ ᱪᱷᱟᱹᱛᱤᱠ ᱟᱵᱚ ᱪᱮᱛᱟᱱ ᱨᱮᱠᱚ ᱦᱟᱢᱞᱟᱭᱟ ᱟᱨ ᱱᱩᱠᱩ ᱟᱵᱚ ᱱᱚᱰᱮ ᱠᱷᱚᱱ ᱠᱚ ᱞᱟᱜᱟ ᱵᱚᱱᱟ᱾ ᱟᱵᱚ ᱡᱩᱢᱤᱫ ᱦᱩᱭ ᱟᱵᱚᱱᱟ ᱟᱨ ᱱᱩᱠᱩ ᱫᱤᱠᱩ ᱞᱟᱜᱟ ᱦᱩᱭ ᱟᱵᱚᱱᱟ ᱱᱚᱣᱟ ᱫᱤᱥᱚᱢ ᱠᱷᱚᱱ᱾ ᱟᱨ ᱵᱟᱝᱠᱷᱟᱱ ᱫᱚ ᱛᱮᱦᱮᱧ ᱪᱮᱫ ᱞᱮᱠᱟ ᱱᱚᱜᱼᱚᱭ ᱟᱵᱚ ᱪᱮᱛᱟᱱ ᱨᱮᱠᱚ ᱦᱟᱢᱞᱟᱭᱮᱜᱼᱟ, ᱟᱨ ᱢᱤᱫ ᱫᱤᱱ ᱫᱚ ᱚᱲᱟᱜ ᱚᱲᱟᱜ ᱨᱮ ᱟᱵᱚᱨᱮᱱ ᱮᱨᱟ ᱩᱨᱩ ᱡᱷᱚᱛᱚ ᱠᱚ ᱞᱟᱜᱟ ᱪᱟᱵᱟ ᱠᱚᱣᱟ, ᱮᱱᱛᱮ ᱨᱮᱦᱚᱸ ᱟᱵᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱱᱚᱣᱟ ᱫᱚ ᱡᱩᱢᱤᱫ ᱨᱮᱭᱟᱜ ᱴᱟᱭᱤᱢ ᱦᱮᱡ ᱟᱠᱟᱱᱟ ᱟᱨ ᱡᱩᱢᱤᱫ ᱨᱮᱭᱟᱜ ᱥᱚᱢᱚᱭ ᱦᱮᱡ ᱟᱠᱟᱱᱟ᱾ ᱢᱟ ᱛᱚᱵᱮ ᱡᱟᱦᱟᱸ ᱛᱤᱱᱟᱹᱜ ᱥᱚᱝᱜᱚᱴᱷᱚᱱ ᱜᱮ ᱦᱮᱱᱟᱜ ᱵᱚᱱᱟ ᱟᱨ ᱡᱟᱦᱟᱸ ᱛᱤᱱᱟᱹᱜ ᱜᱮ ᱟᱵᱚᱨᱮᱱ ᱢᱟᱹᱡᱷᱤ ᱯᱟᱨᱜᱟᱱᱟ ᱴᱷᱮᱱ ᱮᱛᱚᱦᱚᱵ ᱠᱟᱛᱮ ᱡᱟᱦᱟᱸ ᱛᱤᱱᱟᱹᱜ ᱜᱮ ᱟᱵᱚᱨᱮᱱ ᱥᱟᱶᱛᱟ ᱫᱚᱨᱚᱫᱤᱭᱟᱹ ᱦᱮᱱᱟᱜ ᱵᱚᱱᱟ, ᱢᱟ ᱡᱩᱢᱤᱫᱚᱜ ᱟᱵᱚᱱ ᱟᱨ ᱱᱩᱠᱩ ᱫᱤᱠᱩ ᱥᱟᱞᱟᱜ ᱞᱟᱹᱲᱦᱟᱹᱭ ᱛᱮᱜᱮ ᱦᱩᱭᱩᱜᱼᱟ ᱱᱚᱣᱟ ᱫᱚ, ᱟᱨ ᱱᱩᱠᱩ ᱡᱚᱵᱟᱵ ᱮᱢ ᱛᱮᱜᱮ ᱦᱩᱭᱩᱜᱼᱟ᱾ ᱢᱟ ᱛᱚᱵᱮ ᱠᱷᱟᱱ ᱫᱚ ᱨᱤᱞᱟᱹᱢᱟᱞᱟ ᱴᱤᱵᱷᱤ, ᱟᱯᱮ ᱥᱟᱱᱟᱢ ᱠᱚᱜᱮ ᱡᱚᱦᱟᱨ᱾